ᱵᱚᱭᱦᱟ, ᱛᱮᱦᱮᱧ ᱟᱯᱮ ᱥᱟᱱᱟᱢ ᱠᱚᱴᱷᱮᱱ ᱡᱚᱦᱟᱨ ᱟᱨ ᱟᱥᱤᱨᱵᱟᱫᱽ ᱮᱢ ᱠᱟᱛᱮ ᱤᱧᱟᱹᱜ ᱛᱷᱩᱛᱤᱧ ᱮᱦᱚᱵ ᱮᱫ ᱠᱟᱱᱟ᱾ ᱛᱚᱵᱮ ᱛᱮᱦᱮᱧ ᱡᱟᱦᱟᱸ ᱛᱷᱩᱛᱤᱧ ᱮᱦᱚᱵ ᱮᱫ ᱠᱟᱱᱟ, ᱚᱱᱟ ᱫᱚ ᱛᱟᱲᱟᱢ ᱤᱫᱤ ᱠᱟᱛᱮ ᱜᱮ᱾ ᱵᱚᱭᱦᱟ, ᱟᱵᱚ ᱡᱚᱠᱷᱚᱱ ᱱᱚᱣᱟ ᱫᱷᱩᱲᱤ ᱫᱷᱟᱹᱨᱛᱤ ᱨᱮᱵᱚᱱ ᱩᱭᱩᱜ ᱮᱱᱟ, ᱚᱱᱟ ᱛᱟᱭᱚᱢ ᱫᱚ ᱟᱵᱚᱨᱮᱱ ᱟᱭᱳᱼᱵᱟᱵᱟ ᱫᱚ ᱟᱵᱚ ᱦᱟᱨᱟ ᱵᱩᱨᱩ ᱨᱮᱱᱟᱜ ᱜᱮᱠᱚ ᱨᱤᱠᱟᱹ ᱤᱫᱤᱭᱟ᱾ ᱟᱫᱚ ᱟᱵᱚ ᱡᱚᱠᱷᱚᱱ ᱜᱮ ᱵᱟᱹᱭ ᱵᱟᱹᱭ ᱛᱮ ᱵᱚᱱ ᱦᱟᱨᱟ ᱤᱫᱤᱜᱼᱟ, ᱟᱫᱚ ᱮᱸᱜᱟᱛᱟᱜ ᱦᱚᱵᱚᱨ ᱠᱷᱚᱱ ᱵᱚᱱ ᱦᱚᱥᱚᱨᱚᱜᱼᱟ, ᱵᱚᱱ ᱮᱛᱚᱦᱚᱵᱚᱜᱼᱟ᱾ ᱟᱫᱚ ᱚᱛ ᱨᱮ ᱟᱬᱜᱚ ᱠᱟᱛᱮ ᱢᱟᱲᱟᱝ ᱫᱚᱵᱚᱱ ᱠᱟᱰᱟ ᱵᱟᱲᱟᱜᱼᱟ᱾ ᱚᱱᱟ ᱛᱟᱭᱚᱢ ᱟᱫᱚ ᱛᱷᱟᱞᱟᱜ ᱛᱷᱩᱞᱩᱜ ᱛᱟᱲᱟᱢ ᱦᱚᱸ ᱥᱮᱬᱟ ᱨᱮᱱᱟᱜ ᱵᱚᱱ ᱨᱤᱠᱟᱹ ᱤᱫᱤᱭᱟ᱾ ᱟᱫᱚ ᱩᱱ ᱚᱠᱛᱚ ᱨᱮᱫᱚ ᱢᱤᱫ ᱫᱤᱱ ᱛᱮᱫᱚ ᱛᱟᱲᱟᱢ ᱫᱚ ᱵᱟᱝ ᱵᱚᱱ ᱥᱮᱬᱟ ᱫᱟᱲᱮᱭᱟᱜ ᱜᱮᱭᱟ᱾ ᱟᱵᱚ ᱫᱚ ᱟᱨᱦᱚᱸ ᱵᱚᱱ ᱵᱷᱤᱸᱫᱟᱹᱲ ᱵᱟᱲᱟᱜ ᱜᱮᱭᱟ᱾ ᱚᱱᱟ ᱫᱚ ᱟᱵᱚᱭᱤᱡ ᱟᱭᱳ ᱫᱚᱭ ᱥᱮ ᱵᱟᱵᱟ ᱫᱚᱠᱤᱱ ᱫᱤᱥᱟᱹ ᱠᱟᱵᱚᱱ ᱜᱮᱭᱟ᱾ ᱚᱱᱟᱛᱮ ᱟᱭᱳ ᱟᱨ ᱵᱟᱝᱠᱷᱟᱱ ᱵᱟᱵᱟ ᱫᱚ ᱟᱵᱚ ᱫᱚ ᱢᱟᱲᱟᱝ ᱫᱚ ᱟᱵᱚᱣᱟᱜ ᱠᱟᱹᱴᱩᱵ ᱥᱟᱵ, ᱛᱤ ᱠᱟᱹᱴᱩᱵ ᱥᱟᱵ ᱠᱟᱛᱮ ᱜᱮ ᱛᱟᱲᱟᱢ ᱫᱚᱠᱤᱱ ᱥᱮᱬᱟ ᱦᱚᱪᱚ ᱵᱚᱱᱟ᱾ ᱟᱫᱚ ᱚᱱᱠᱟ ᱚᱱᱠᱟ ᱛᱮᱜᱮ ᱛᱟᱲᱟᱢ ᱫᱚᱵᱚᱱ ᱥᱮᱬᱟᱭᱟ᱾ ᱟᱫᱚ ᱟᱵᱚ ᱫᱚ ᱡᱤᱭᱚᱱ ᱵᱷᱳᱨ ᱜᱮ ᱛᱟᱲᱟᱢ ᱟᱠᱟ ᱵᱚᱱ ᱛᱟᱦᱮᱱᱟ᱾ ᱛᱤᱱ ᱫᱷᱟᱹᱵᱤᱡ ᱟᱵᱚ ᱟᱵᱚᱣᱟᱜ ᱥᱮᱨ ᱪᱟᱣᱞᱮ ᱵᱟᱝᱵᱚᱱ ᱡᱚᱢ ᱯᱩᱨᱟᱹᱣᱮᱫ ᱠᱟᱱ ᱟᱨ ᱱᱚᱣᱟ ᱫᱷᱟᱹᱨᱛᱤ ᱠᱷᱚᱱ ᱵᱤᱫᱟᱹᱭ ᱵᱟᱝᱵᱚᱱ ᱦᱟᱛᱟᱣᱮᱫ ᱠᱟᱱ, ᱩᱱ ᱦᱟᱹᱵᱤᱡ ᱫᱚ ᱛᱟᱲᱟᱢ ᱟᱠᱟ ᱜᱮᱵᱚᱱ ᱛᱟᱦᱮᱱᱟ᱾ ᱢᱤᱫ ᱞᱮᱠᱟᱛᱮ ᱞᱟᱹᱭ ᱜᱟᱱᱚᱜᱼᱟ, ᱛᱟᱲᱟᱢ ᱜᱮ ᱟᱵᱚᱣᱟᱜ ᱡᱤᱭᱚᱱ ᱫᱚ᱾ ᱟᱵᱚ ᱵᱚᱱ ᱛᱤᱸᱜᱩ ᱛᱷᱤᱨ ᱞᱮᱱᱠᱷᱟᱱ ᱜᱮ ᱜᱩᱡᱩᱜ ᱛᱟᱵᱚᱱ ᱫᱚ᱾ ᱟᱫᱚ ᱛᱟᱲᱟᱢ ᱥᱮᱬᱟ ᱛᱟᱭᱚᱢ ᱫᱚ ᱚᱠᱚᱭ ᱚᱠᱟ ᱞᱮᱠᱟᱛᱮ ᱚᱱᱟ ᱫᱚᱵᱚᱱ ᱟᱯᱱᱟᱨ ᱫᱚᱦᱚ ᱫᱟᱲᱮᱭᱟᱜ ᱠᱟᱱᱟ᱾ ᱚᱠᱚᱭ ᱠᱚᱫᱚ ᱛᱟᱲᱟᱢ ᱜᱮᱵᱚᱱ ᱠᱩᱥᱤᱭᱟᱜᱼᱟ ᱟᱨ ᱚᱠᱚᱭ ᱠᱚᱫᱚ ᱛᱟᱲᱟᱢ ᱦᱚᱸᱵᱚᱱ ᱟᱹᱲᱤᱥᱚᱜᱼᱟ᱾ ᱯᱟᱹᱦᱤᱞ ᱡᱩᱜᱽ ᱨᱮᱫᱚ ᱜᱟᱹᱰᱤ ᱜᱷᱚᱲᱟ ᱠᱚ ᱵᱟᱝ ᱛᱟᱦᱮᱸ ᱠᱟᱱ ᱛᱮ ᱛᱟᱠᱚ ᱛᱮ ᱯᱟᱹᱦᱤᱞ ᱦᱚᱲ ᱫᱚ ᱟᱹᱰᱤ ᱥᱟᱺᱜᱤᱧ ᱦᱟᱹᱵᱤᱡ ᱠᱚ ᱛᱟᱲᱟᱢ ᱤᱫᱤ ᱞᱮᱫ ᱛᱟᱦᱮᱸᱫ᱾ ᱯᱮᱲᱟ ᱯᱟᱹᱦᱲᱟᱹ ᱠᱚᱴᱷᱮᱱ ᱦᱤᱨᱤ ᱦᱤᱯᱤᱨᱤ ᱪᱟᱞᱟᱜ ᱨᱮᱦᱚᱸ ᱛᱟᱲᱟᱢ ᱛᱮᱜᱮ ᱠᱚ ᱥᱮᱱᱚᱜ ᱛᱟᱦᱮᱸᱫ᱾ ᱠᱟᱹᱢᱤ ᱱᱟᱞᱦᱟ ᱛᱩᱢᱟᱹᱞ ᱡᱚᱝ ᱞᱟᱹᱜᱤᱫ ᱞᱟᱡ ᱡᱟᱞᱟ ᱛᱮᱦᱚᱸ ᱛᱟᱲᱟᱢ ᱛᱮᱜᱮ ᱟᱨ ᱵᱤᱨ ᱡᱷᱟᱲ ᱠᱚᱦᱚᱸ ᱛᱟᱲᱟᱢ ᱛᱮᱜᱮ ᱠᱚ ᱪᱟᱞᱟᱜ ᱛᱟᱦᱮᱸᱫ᱾ ᱯᱟᱹᱦᱤᱞ ᱦᱚᱲ ᱫᱚ ᱢᱤᱫ ᱵᱟᱨ ᱜᱷᱚᱱᱴᱟ ᱫᱚ ᱵᱟᱝ, ᱩᱱᱠᱩ ᱫᱚ ᱢᱤᱫ ᱥᱤᱧ ᱢᱤᱫ ᱧᱤᱫᱟᱹ ᱦᱚᱸᱠᱚ ᱛᱟᱲᱟᱢ ᱟᱠᱟᱫ ᱜᱮᱭᱟ᱾ ᱵᱟᱨ ᱥᱤᱧ ᱯᱮ ᱢᱟᱦᱟ ᱦᱚᱸᱠᱚ ᱛᱟᱲᱟᱢ ᱟᱠᱟᱫ ᱜᱮᱭᱟ᱾ ᱮᱢᱚᱱ ᱪᱮᱫ ᱢᱤᱫ ᱦᱟᱯᱛᱟ, 15 ᱫᱤᱱ, 20 ᱫᱤᱱ, ᱢᱤᱫ ᱪᱟᱸᱫᱚ ᱦᱟᱹᱵᱤᱡ ᱦᱚᱸᱠᱚ ᱛᱟᱲᱟᱢ ᱟᱠᱟᱫ ᱜᱮᱭᱟ᱾ ᱟᱹᱰᱤ ᱥᱟᱺᱜᱤᱧ ᱥᱟᱺᱜᱤᱧ ᱠᱚᱦᱚᱸ ᱠᱚ ᱥᱮᱱ ᱟᱠᱟᱱ ᱜᱮᱭᱟ᱾ ᱦᱮᱸ, ᱱᱚᱣᱟ ᱦᱚᱸ ᱞᱟᱹᱭ ᱛᱟᱞᱟ ᱠᱟᱜ ᱠᱟᱱᱟ, ᱢᱤᱫ ᱞᱮᱛᱟᱲ ᱫᱚ ᱵᱟᱝ, ᱛᱟᱞᱟ ᱠᱚᱨᱮ ᱡᱟᱦᱟᱸ ᱠᱚᱨᱮ ᱡᱤᱨᱟᱹᱣ ᱡᱤᱨᱟᱹᱣ ᱛᱮᱦᱚᱸ ᱠᱚ ᱥᱮᱱ ᱤᱫᱤᱜ ᱛᱟᱦᱮᱸᱫ᱾ ᱚᱱᱟ ᱫᱚ ᱟᱠᱚ ᱠᱚ ᱞᱟᱸᱜᱟ ᱛᱟᱱᱟᱜ ᱞᱮᱱᱠᱷᱟᱱ ᱟᱨᱦᱚᱸ ᱞᱟᱦᱟ ᱥᱮᱫ ᱛᱟᱲᱟᱢ ᱤᱫᱤ ᱨᱮᱱᱟᱜ ᱫᱟᱲᱮ ᱠᱚ ᱥᱟᱧᱪᱟᱣ ᱤᱫᱤ ᱛᱟᱠᱚ ᱛᱟᱦᱮᱸᱫ᱾ ᱱᱤᱛᱚᱜ ᱟᱜ ᱡᱩᱜᱽ ᱨᱮ ᱡᱩᱫᱤ ᱟᱯᱱᱟᱨ ᱜᱤᱫᱽᱨᱟᱹ ᱜᱮ ᱚᱱᱟ ᱠᱟᱛᱷᱟᱢ ᱛᱷᱩᱛᱤᱭᱟᱠᱚᱣᱟ, ᱩᱱᱠᱩ ᱫᱚ ᱵᱟᱝ ᱠᱚ ᱯᱟᱹᱛᱭᱟᱹᱜ ᱜᱮᱭᱟ᱾ ᱵᱟᱝ ᱯᱟᱹᱛᱭᱟᱹᱣ ᱨᱮᱱᱟᱜ ᱠᱟᱨᱚᱱ ᱫᱚ ᱱᱚᱣᱟ ᱜᱮ ᱡᱮ ᱩᱱᱠᱩ ᱫᱚ ᱱᱚᱣᱟ ᱡᱩᱜᱽ ᱨᱮ ᱚᱱᱠᱟᱱ ᱛᱟᱲᱟᱢ ᱫᱚ ᱵᱟᱝ ᱠᱚ ᱧᱮᱞᱮᱫ ᱠᱟᱱ ᱜᱮᱭᱟ᱾ ᱵᱚᱭᱦᱟ, ᱱᱟᱦᱟᱜ ᱫᱚ ᱟᱹᱰᱤ ᱜᱟᱹᱰᱤ ᱜᱷᱚᱲᱟ ᱨᱮᱱᱟᱜ ᱥᱚᱵᱷᱭᱚᱛᱟ ᱡᱩᱜᱽ ᱨᱮᱵᱚᱱ ᱦᱮᱡ ᱟᱠᱟᱱᱟ᱾ ᱚᱱᱟᱛᱮ ᱛᱟᱲᱟᱢ ᱛᱮᱫᱚ ᱢᱤᱫ ᱯᱟᱹᱣᱲᱤ ᱦᱚᱸ ᱵᱟᱝ ᱵᱚᱱ ᱞᱟᱦᱟᱭᱮᱫ ᱛᱟᱵᱚᱱᱟ᱾ ᱱᱟᱦᱟᱜ ᱟᱵᱚᱣᱟᱜ ᱵᱳᱭᱜᱟᱱᱤᱠ ᱡᱩᱜᱽ ᱨᱮ ᱱᱚᱝᱠᱟᱱ ᱥᱟᱫᱷᱚᱱ ᱠᱚᱵᱚᱱ ᱛᱮᱭᱟᱨ ᱟᱠᱟᱣᱱᱟ ᱡᱮ ᱟᱫᱚ ᱛᱟᱲᱟᱢ ᱥᱮᱫ ᱫᱚ ᱚᱠᱚᱭ ᱦᱚᱸ ᱢᱚᱱᱮ ᱫᱚ ᱵᱟᱝ ᱵᱚᱱ ᱚᱨ ᱤᱫᱤ ᱛᱟᱵᱚᱱᱟ᱾ ᱪᱮᱫᱟᱜ ᱥᱮ ᱡᱟᱦᱟᱸ ᱨᱮ ᱪᱟᱞᱟᱜ ᱠᱚᱨᱮ ᱛᱟᱲᱟᱢ ᱛᱮ ᱡᱟᱦᱟᱸ ᱠᱚᱨᱮ ᱞᱟᱜᱟᱜᱼᱟ, ᱚᱠᱛᱚ ᱞᱟᱜᱟᱜᱼᱟ, ᱚᱱᱟ ᱴᱷᱟᱶ ᱨᱮ ᱟᱹᱰᱤ ᱠᱚᱢ ᱚᱠᱛᱚ ᱛᱮᱜᱮ ᱢᱤᱫ ᱰᱚᱸᱰᱮᱠ ᱛᱮ ᱚᱸᱰᱮ ᱫᱚᱵᱚᱱ ᱥᱮᱱ ᱥᱮᱴᱮᱨ ᱫᱟᱲᱮᱭᱟᱜ ᱠᱟᱱᱟ᱾ ᱟᱫᱚ ᱵᱚᱭᱦᱟ, ᱤᱧ ᱛᱟᱲᱟᱢ ᱵᱟᱵᱚᱫ ᱛᱮᱫᱚ ᱱᱚᱣᱟ ᱜᱤᱧ ᱢᱮᱱᱮᱫ ᱠᱟᱱᱟ ᱡᱮ ᱟᱵᱚ ᱫᱚ ᱡᱟᱦᱟᱸ ᱴᱷᱟᱶ ᱨᱮ ᱵᱟᱝ ᱛᱟᱲᱟᱢ ᱠᱟᱛᱮ ᱞᱚᱜᱚᱱ ᱵᱚᱱ ᱥᱮᱴᱮᱨᱚᱜ ᱠᱟᱱ ᱨᱮᱦᱚᱸ, ᱛᱟᱲᱟᱢ ᱫᱚ ᱟᱡᱟᱜ ᱛᱟᱲᱟᱢ ᱴᱷᱟᱶ ᱫᱚ ᱵᱟᱭ ᱵᱟᱹᱜᱤ ᱟᱠᱟᱣᱫᱟ᱾ ᱟᱡᱟᱜ ᱛᱟᱲᱟᱢ ᱡᱟᱦᱟᱸ ᱨᱮ ᱞᱟᱹᱠᱛᱤᱭ ᱢᱚᱱᱮᱭᱟ, ᱚᱸᱰᱮ ᱫᱚᱭ ᱛᱟᱲᱟᱢ ᱜᱮᱭᱟ᱾ ᱟᱫᱚ ᱵᱚᱭᱦᱟ, ᱛᱟᱲᱟᱢ ᱫᱚ ᱟᱵᱚ ᱫᱚᱵᱚᱱ ᱟᱹᱲᱤᱥᱟᱭ ᱨᱮᱦᱚᱸ, ᱟᱡ ᱫᱚ ᱡᱟᱹᱱᱤᱡ ᱵᱟᱭ ᱟᱹᱲᱤᱥᱟᱵᱚᱱ ᱜᱮᱭᱟ᱾ ᱩᱱᱤ ᱫᱚ ᱟᱡᱟᱜ ᱞᱟᱹᱠᱛᱤ ᱨᱮᱫᱚᱭ ᱛᱟᱲᱟᱢ ᱦᱚᱪᱚ ᱵᱚᱱ ᱜᱮᱭᱟ᱾ ᱡᱮᱞᱮᱠᱟ ᱡᱟᱦᱟᱱ ᱟᱡᱟᱨ ᱥᱮ ᱨᱩᱣᱟᱹ ᱦᱟᱹᱥᱩ ᱠᱚᱨᱮ ᱵᱚᱱ ᱯᱟᱲᱟᱣ ᱞᱮᱱᱠᱷᱟᱱ ᱟᱨ ᱰᱟᱠᱛᱟᱨ ᱠᱚᱴᱷᱮᱱ ᱨᱟᱱ ᱯᱷᱟᱹᱨᱭᱟᱹᱜ ᱞᱟᱹᱜᱤᱫ ᱵᱚᱱ ᱥᱮᱱ ᱞᱮᱱᱠᱷᱟᱱ, ᱰᱟᱠᱛᱟᱨ ᱠᱚᱫᱚ ᱫᱤᱱᱟᱹᱢ ᱥᱮᱛᱟᱜ ᱟᱹᱭᱩᱵ ᱱᱤᱭᱚᱢ ᱠᱟᱛᱮ ᱛᱟᱲᱟᱢ ᱦᱚᱸᱠᱚ ᱢᱮᱛᱟ ᱵᱚᱱ ᱜᱮᱭᱟ᱾ ᱚᱱᱟᱛᱮ ᱵᱳᱭᱜᱟᱱᱤᱠ ᱠᱚᱦᱚᱸ ᱛᱟᱲᱟᱢ ᱫᱚ ᱢᱤᱫ ᱵᱮᱭᱟᱢ ᱥᱮ ᱮᱠᱥᱟᱨᱥᱟᱭᱤᱡᱽ ᱨᱮᱱᱟᱜ ᱟᱹᱨᱤ ᱨᱮ ᱟᱹᱜᱩ ᱠᱟᱛᱮ ᱠᱚ ᱵᱟᱛᱟᱣ ᱦᱚᱪᱚ ᱟᱠᱟᱫ ᱵᱚᱱᱟ᱾ ᱩᱱᱠᱩ ᱫᱚ ᱱᱚᱣᱟ ᱛᱟᱲᱟᱢ ᱨᱮᱱᱟᱜ ᱫᱚ ᱠᱷᱚᱸᱫᱽᱨᱚᱸᱫᱽ ᱧᱮᱞ ᱠᱟᱛᱮ ᱠᱚ ᱩᱪᱷᱟᱹᱱ ᱟᱠᱟᱫᱟ ᱡᱮ ᱚᱱᱛᱚᱛᱚ ᱢᱤᱫ ᱱᱟᱯᱟᱭ ᱦᱚᱲ ᱦᱚᱸ ᱡᱩᱫᱤ 20 ᱢᱤᱱᱤᱴ ᱛᱟᱲᱟᱢ ᱟᱡᱟᱜ ᱫᱤᱱᱟᱹᱢ ᱪᱚᱨᱪᱟ ᱨᱮᱭ ᱫᱚᱦᱚ ᱫᱟᱲᱮᱭᱟᱛᱟᱭᱟ, ᱩᱱᱤ ᱫᱚ ᱵᱞᱟᱰ ᱥᱟᱨᱠᱩᱞᱮᱥᱚᱱ ᱵᱷᱟᱜᱮ ᱛᱟᱦᱮᱱ ᱛᱟᱭᱟ, ᱦᱚᱲᱢᱚ ᱦᱚᱸ ᱱᱟᱯᱟᱭ ᱛᱟᱦᱮᱱ ᱛᱟᱭᱟ, ᱞᱟᱡ ᱨᱮᱸᱜᱮᱡ ᱦᱚᱸ ᱱᱟᱯᱟᱭᱮ ᱟᱹᱭᱠᱟᱹᱣᱟ᱾ ᱩᱱᱤᱭᱟᱜ ᱫᱚ ᱦᱟᱨᱴ ᱮᱴᱮᱠ ᱨᱮᱱᱟᱜ ᱥᱚᱢᱵᱷᱟᱵᱚᱱᱟ ᱠᱚᱢ ᱜᱮ ᱛᱟᱦᱮᱱ ᱛᱟᱭᱟ᱾ ᱱᱚᱣᱟ ᱫᱚ ᱰᱟᱠᱛᱟᱨ ᱵᱳᱭᱜᱟᱱᱤᱠ ᱠᱟᱛᱷᱟ ᱠᱚᱜᱮᱧ ᱛᱷᱩᱛᱤ ᱠᱮᱫᱟ᱾ ᱱᱤᱛᱚᱜ ᱫᱮᱞᱟ ᱵᱚᱱ ᱟᱸᱡᱚᱢ ᱞᱮᱜᱮ ᱟᱵᱚᱨᱮᱱ ᱚᱱᱚᱞᱤᱭᱟᱹ ᱟᱨ ᱜᱟᱭᱱᱟᱦᱟᱨᱤ ᱠᱚᱦᱚᱸ ᱟᱠᱚᱣᱟᱜ ᱛᱟᱲᱟᱢ ᱠᱟᱛᱷᱟ ᱫᱚ ᱚᱠᱟ ᱞᱮᱠᱟ ᱵᱷᱟᱵᱽᱛᱮ ᱚᱠᱟᱨᱮ ᱪᱮᱫ ᱞᱮᱠᱟ ᱠᱚ ᱩᱫᱩᱜ ᱦᱚᱴᱚ ᱟᱠᱟᱫ ᱵᱚᱱᱟ᱾ ᱟᱵᱚ ᱫᱚ ᱵᱟᱯᱞᱟ ᱚᱲᱟᱜ ᱠᱚᱨᱮ ᱦᱚᱭᱛᱳ ᱟᱭᱢᱟ ᱦᱚᱲ ᱜᱮ ᱫᱚᱝ ᱥᱮᱨᱮᱧ ᱛᱟᱞᱟᱨᱮ ᱱᱚᱝᱠᱟᱱ ᱥᱮᱨᱮᱧ ᱠᱚᱦᱚᱸ ᱵᱚᱱ ᱟᱸᱡᱚᱢ ᱟᱠᱟᱫ ᱜᱮᱭᱟ᱾ ᱯᱟᱞᱮᱱ ᱢᱤᱫ ᱚᱠᱛᱚ ᱨᱮ ᱟᱹᱠᱤᱱ ᱜᱮ ᱥᱤ ᱯᱩᱨᱩᱥ ᱦᱚᱭᱛᱳ ᱱᱟᱹᱭᱦᱟᱹᱨ ᱠᱷᱚᱱ ᱠᱤᱱ ᱨᱩᱣᱟᱹᱲ ᱠᱟᱱᱟ, ᱪᱟᱞᱟᱜ ᱠᱟᱱᱟ, ᱚᱲᱟᱜ ᱛᱮᱠᱤᱱ ᱥᱮᱴᱮᱨᱚᱜ ᱞᱟᱹᱜᱤᱫ᱾ ᱟᱫᱚ ᱩᱱᱠᱤᱱ ᱥᱟᱢᱟᱝ ᱨᱮ ᱢᱤᱫ ᱵᱤᱨ ᱦᱚᱸ ᱯᱟᱨᱚᱢ ᱤᱫᱤ ᱦᱩᱭᱩᱜ ᱛᱟᱹᱠᱤᱱᱟ᱾ ᱚᱱᱠᱟᱱ ᱚᱠᱛᱚ ᱨᱮ ᱠᱚᱲᱟ ᱫᱚ ᱟᱡᱤᱡ ᱡᱤᱣᱤ ᱡᱩᱨᱤ ᱥᱮᱨᱮᱧ ᱨᱟᱹᱲ ᱛᱮ ᱞᱟᱹᱭᱟᱭ ᱠᱟᱱᱟᱭ᱾ ᱢᱟ ᱛᱟᱦᱞᱮ ᱚᱱᱟ ᱥᱮᱨᱮᱧ ᱜᱮᱵᱚᱱ ᱟᱸᱡᱚᱢ ᱞᱮᱜᱮ ᱵᱚᱭᱦᱟ᱾ ᱚᱨᱩᱱᱟᱜᱟ ᱵᱤᱨ ᱨᱮ ᱠᱩᱞᱮ ᱨᱟᱜᱮᱫ ᱛᱤᱨᱤ ᱦᱩᱫᱩᱲᱩ ᱫᱩᱲᱩ ᱫᱚ, ᱠᱩᱞᱮ ᱨᱟᱜᱮᱫ ᱛᱤᱨᱤ ᱦᱩᱫᱩᱲᱩ ᱫᱩᱲᱩ᱾ ᱚᱱᱟᱨᱮ ᱟᱫᱚ ᱩᱱᱤ ᱡᱩᱨᱤ ᱛᱟᱭ ᱟᱨᱦᱚᱸᱭ ᱞᱟᱹᱭᱟᱜ ᱠᱟᱱᱟ᱾ ᱛᱟᱲᱟᱢ ᱛᱟᱲᱟᱢ ᱛᱤᱨᱤ ᱟᱞᱚᱢ ᱢᱤᱛᱟᱹᱧᱟ, ᱵᱟᱝᱠᱤ ᱠᱮᱴᱮᱞ ᱠᱮᱴᱮᱞ ᱡᱟᱸᱜᱟ ᱦᱟᱥᱚᱧ ᱫᱚ, ᱵᱟᱝᱠᱤ ᱠᱮᱴᱮᱞ ᱠᱮᱴᱮᱞ ᱡᱟᱸᱜᱟ ᱦᱟᱥᱚ᱾ ᱟᱪᱪᱷᱟ, ᱩᱱᱨᱮ ᱟᱡᱤᱡ ᱮᱨᱟ ᱡᱩᱨᱤ ᱛᱟᱭ ᱫᱚ ᱢᱮᱱ ᱨᱩᱣᱟᱹᱲᱟᱹᱧ ᱠᱟᱱᱟᱭ, ᱛᱟᱲᱟᱢ ᱛᱟᱲᱟᱢ ᱛᱤᱨᱤ ᱟᱞᱚᱢ ᱢᱤᱛᱟᱹᱧᱟ, ᱵᱟᱝᱠᱤ ᱠᱮᱴᱮᱞ ᱠᱮᱴᱮᱞ ᱡᱟᱸᱜᱟ ᱦᱟᱹᱥᱩᱧ᱾ ᱵᱚᱭᱦᱟ, ᱛᱟᱲᱟᱢ ᱫᱚ ᱟᱵᱚᱣᱟᱜ ᱡᱤᱭᱚᱱ ᱨᱮᱱᱟᱜ ᱦᱤᱥᱥᱟᱹ ᱠᱟᱱ ᱛᱟᱵᱚᱱ ᱜᱮᱭᱟ᱾ ᱟᱵᱚᱣᱟᱜ ᱡᱤᱭᱚᱱ ᱨᱮ ᱛᱟᱲᱟᱢ ᱤᱫᱤ ᱨᱮᱱᱟᱜ ᱞᱚᱠᱠᱷᱚ ᱦᱚᱸ ᱛᱟᱦᱮᱱ ᱛᱟᱵᱚᱱ ᱜᱮᱭᱟ᱾ ᱚᱱᱟᱛᱮ ᱟᱵᱚ ᱫᱚ ᱛᱟᱲᱟᱢ ᱟᱠᱟ ᱜᱮᱵᱚᱱ ᱛᱟᱦᱮᱱᱟ᱾ ᱛᱟᱲᱟᱢ ᱞᱟᱦᱟ ᱪᱟᱞᱟᱜ ᱨᱮ ᱟᱭᱢᱟ ᱞᱮᱠᱟᱱ ᱠᱟᱹᱢᱤ ᱠᱚᱨᱮᱱᱟᱜ ᱴᱟᱨᱜᱮᱴ ᱦᱚᱸ ᱛᱟᱦᱮᱱ ᱜᱮ ᱛᱟᱵᱚᱱᱟ᱾ ᱛᱤᱱ ᱫᱷᱟᱹᱵᱤᱡ ᱚᱱᱟ ᱢᱩᱠᱟᱹᱢ ᱨᱮ ᱟᱵᱚ ᱵᱟᱝᱵᱚᱱ ᱛᱟᱲᱟᱢ ᱥᱮᱴᱮᱨ ᱫᱟᱲᱮᱭᱟᱜ ᱠᱟᱱᱟ, ᱩᱱ ᱦᱟᱹᱵᱤᱡ, ᱚᱸᱰᱮ ᱟᱹᱣᱨᱤ ᱥᱮᱴᱮᱨᱚᱜ ᱦᱟᱹᱵᱤᱡ ᱫᱚ ᱟᱵᱚᱣᱟᱜ ᱠᱟᱹᱢᱤ ᱫᱚ ᱵᱟᱝᱵᱚᱱ ᱥᱤᱜᱤᱞ ᱫᱟᱲᱮᱭᱟᱜ ᱜᱮᱭᱟ᱾ ᱛᱤᱱᱨᱮ ᱚᱱᱟ ᱢᱩᱠᱟᱹᱢ ᱨᱮᱵᱚᱱ ᱥᱮᱴᱮᱨᱚᱜᱼᱟ, ᱩᱱ ᱮᱱᱟ ᱟᱵᱚᱣᱟᱜ ᱠᱟᱹᱢᱤ ᱫᱚᱵᱚᱱ ᱦᱟᱹᱥᱤᱞ ᱦᱚᱪᱚ ᱫᱟᱲᱮᱭᱟᱜᱼᱟ᱾ ᱟᱨ ᱢᱤᱫ ᱚᱱᱚᱞᱤᱭᱟᱹ ᱡᱟᱛᱨᱟ ᱯᱩᱛᱷᱤ ᱨᱮᱱᱟᱜ ᱚᱞ ᱨᱮ ᱢᱮᱱᱟᱜ ᱦᱤᱨᱳ ᱦᱤᱨᱳᱭᱤᱱ ᱠᱤᱱᱟᱜ ᱥᱮᱨᱮᱧ ᱤᱧ ᱩᱭᱦᱟᱹᱨ ᱛᱤᱭᱳᱜ ᱠᱮᱫᱟ, ᱚᱱᱟ ᱦᱚᱸᱧ ᱟᱸᱡᱚᱢ ᱟᱵᱚᱱ ᱜᱮ᱾ ᱢᱟ ᱛᱟᱦᱞᱮ ᱚᱱᱟ ᱥᱮᱨᱮᱧ ᱦᱚᱸᱵᱚᱱ ᱟᱸᱡᱚᱢ ᱥᱟᱸᱜᱮ ᱞᱮᱜᱮ᱾ ᱛᱟᱲᱟᱢ ᱛᱟᱲᱟᱢ ᱢᱮ ᱜᱚᱜᱚ ᱞᱟᱨ ᱢᱟᱞᱟ, ᱠᱟᱹᱴᱤᱡ ᱠᱟᱹᱴᱤᱡ ᱡᱟᱸᱜᱟ ᱞᱟᱲᱟᱣ ᱢᱮ᱾ ᱛᱟᱲᱟᱢ ᱛᱟᱲᱟᱢ ᱢᱮ ᱜᱚᱜᱚ ᱞᱟᱨ ᱢᱟᱞᱟ, ᱠᱟᱹᱴᱤᱡ ᱠᱟᱹᱴᱤᱡ ᱡᱟᱸᱜᱟ ᱞᱟᱲᱟᱣ ᱢᱮ᱾ ᱦᱟᱱᱮᱢ ᱠᱚᱭᱚᱜ ᱮᱫᱟ ᱱᱟᱹᱭ ᱠᱟᱛᱟ ᱧᱮᱞᱚᱜ, ᱜᱮᱢᱮᱧ ᱵᱟᱹᱞᱤ ᱨᱮᱞᱟᱝ ᱠᱷᱮᱞ ᱡᱚᱝ᱾ ᱦᱟᱱᱮᱢ ᱠᱚᱭᱚᱜ ᱮᱫᱟ ᱱᱟᱹᱭ ᱠᱟᱛᱟ ᱧᱮᱞᱚᱜ, ᱜᱮᱢᱮᱧ ᱵᱟᱹᱞᱤ ᱨᱮᱞᱟᱝ ᱠᱷᱮᱞ ᱡᱚᱝ᱾ ᱛᱟᱲᱟᱢ ᱛᱟᱲᱟᱢ ᱢᱮ ᱜᱚᱜᱚ ᱞᱟᱨ ᱢᱟᱞᱟ, ᱠᱟᱹᱴᱤᱡ ᱠᱟᱹᱴᱤᱡ ᱡᱟᱸᱜᱟ ᱞᱟᱲᱟᱣ ᱢᱮ᱾ ᱦᱟᱱᱮᱢ ᱠᱚᱭᱚᱜ ᱮᱫᱟ ᱵᱟᱜᱟᱱ ᱵᱟᱦᱟ ᱧᱮᱞᱚᱜ, ᱯᱤᱯᱤᱲᱤ ᱡᱟᱝ ᱠᱮᱞᱟᱝ ᱧᱮᱞ ᱡᱚᱝ᱾ ᱦᱟᱱᱮᱢ ᱠᱚᱭᱚᱜ ᱮᱫᱟ ᱵᱟᱜᱟᱱ ᱵᱟᱦᱟ ᱧᱮᱞᱚᱜ, ᱯᱤᱯᱤᱲᱤ ᱡᱟᱝ ᱠᱮᱞᱟᱝ ᱧᱮᱞ ᱛᱚ ᱵᱚᱭᱦᱟ, ᱛᱟᱲᱟᱢ ᱫᱚ ᱮᱱᱮᱡ ᱥᱮᱨᱮᱧ ᱛᱟᱞᱟ ᱨᱮᱦᱚᱸ ᱡᱚᱲᱟᱣ ᱛᱚᱞ ᱫᱚ ᱢᱮᱱᱟᱜ ᱟᱠᱟᱫ ᱜᱮᱭᱟ᱾ ᱟᱫᱚ ᱱᱤᱛᱚᱜ ᱫᱚ ᱛᱟᱲᱟᱢᱟᱜ ᱜᱤᱧ ᱛᱷᱩᱛᱤᱭᱟᱜ ᱜᱮ᱾ ᱟᱫᱚ ᱛᱟᱲᱟᱢ ᱫᱚ ᱞᱟᱦᱟ ᱥᱮᱫ ᱜᱮᱵᱚᱱ ᱛᱟᱲᱟᱢ ᱤᱫᱤᱭᱟ, ᱛᱟᱭᱚᱢ ᱥᱮᱫ ᱯᱤᱪᱷᱞᱟᱹ ᱛᱮᱦᱚᱸ ᱵᱚᱱ ᱛᱟᱲᱟᱢ ᱜᱮᱭᱟ, ᱚᱠᱚᱭ ᱠᱚᱫᱚ ᱜᱟᱸᱰᱮ ᱛᱮᱦᱚᱸ ᱵᱚᱱ ᱛᱟᱲᱟᱢ ᱜᱮᱭᱟ, ᱚᱠᱚᱭ ᱠᱚᱫᱚ ᱪᱚᱸᱰᱚᱜ ᱪᱚᱸᱰᱚᱜ ᱦᱚᱸᱵᱚᱱ ᱛᱟᱲᱟᱢ ᱤᱫᱤ ᱜᱮᱭᱟ, ᱚᱠᱚᱭ ᱠᱚᱣᱟᱜ ᱫᱚ ᱪᱚᱨᱦᱚᱫ ᱛᱟᱲᱟᱢ ᱦᱚᱸ ᱢᱮᱱᱟᱜ ᱛᱟᱵᱚᱱᱟ᱾ ᱛᱚ ᱵᱚᱭᱦᱟ, ᱛᱟᱲᱟᱢ ᱜᱮ ᱟᱵᱚᱣᱟᱜ ᱡᱤᱭᱚᱱ ᱫᱚ᱾ ᱡᱟᱦᱟᱸᱭ ᱜᱮ ᱡᱟᱦᱟᱸ ᱞᱮᱠᱟ ᱵᱚᱱ ᱛᱟᱲᱟᱢᱟ, ᱛᱚᱵᱮ ᱟᱵᱚᱣᱟᱜ ᱱᱚᱣᱟ ᱛᱟᱲᱟᱢ ᱧᱩᱛᱩᱢᱟᱱ ᱜᱟᱹᱰᱤ ᱪᱟᱠᱟ ᱫᱚ ᱜᱩᱰᱨᱟᱹᱣ ᱟᱠᱟ ᱜᱮ ᱱᱟᱯᱟᱭ ᱛᱮ ᱛᱟᱦᱮᱱ ᱛᱟᱵᱚᱱ ᱢᱟ᱾ ᱢᱟ ᱛᱟᱦᱞᱮ ᱵᱚᱭᱦᱟ, ᱤᱧᱟᱹᱜ ᱱᱚᱣᱟ ᱛᱷᱩᱛᱤ ᱯᱮ ᱠᱩᱥᱤᱭᱟᱜ ᱛᱤᱧ ᱠᱷᱟᱱ ᱟᱯᱮ ᱨᱮᱱ ᱜᱟᱛᱮ ᱠᱚᱦᱚᱸ ᱱᱚᱣᱟ ᱛᱷᱩᱛᱤ ᱫᱚ ᱟᱲᱛᱤᱭᱟᱠᱚ ᱯᱮ ᱥᱮ ᱥᱮᱭᱟᱨ ᱟᱠᱚ ᱯᱮ᱾ ᱢᱟ ᱮᱱᱠᱷᱟᱱ ᱥᱟᱱᱟᱢ ᱠᱚ ᱡᱚᱦᱟᱨ ᱮᱢ ᱪᱟᱞ ᱠᱟᱛᱮ ᱜᱮ ᱤᱧᱟᱹᱜ ᱱᱚᱰᱮ ᱜᱮ ᱛᱷᱩᱛᱤ ᱫᱩᱧ ᱢᱩᱪᱟᱹᱫ ᱠᱮᱫ ᱛᱤᱧᱟ᱾ ᱢᱟ ᱮᱱᱠᱷᱟᱱ ᱟᱨᱚ ᱫᱚᱦᱲᱟ ᱛᱮ ᱡᱚᱦᱟᱨ᱾